ᱮᱱᱛᱮᱠᱷᱟᱱ ᱵᱤᱨᱳᱫᱷᱤ ᱠᱚᱣᱟᱜ ᱵᱳᱭᱴᱷᱚᱠ, ᱵᱤᱨᱳᱫᱷᱤ ᱡᱳᱴ ᱨᱮᱱᱟᱜ ᱵᱳᱭᱴᱷᱚᱠ, 2024 ᱢᱟᱲᱟᱝ ᱨᱮ, ᱞᱳᱠᱥᱚᱵᱷᱟ ᱵᱟᱪᱷᱱᱟᱣ ᱢᱟᱲᱟᱝ ᱨᱮ ᱩᱱᱠᱩᱣᱟᱜ ᱥᱟᱯᱲᱟᱣ ᱚᱠᱟ ᱞᱮᱠᱟ ᱪᱟᱞᱟᱜ ᱠᱟᱱᱟ, ᱚᱱᱟ ᱨᱮᱱᱟᱜ ᱫᱩᱯᱲᱩᱵ ᱜᱮ᱾ ᱟᱨ ᱱᱚᱣᱟ ᱫᱩᱯᱲᱩᱵ ᱨᱮ ᱧᱮᱞᱚᱜᱚᱜ ᱠᱟᱱᱟ ᱡᱮ ᱠᱚᱝᱜᱨᱮᱥ ᱢᱮᱱᱟᱭ ᱠᱟᱫᱮᱭᱟ ᱟᱹᱜᱩᱣᱟᱹᱱ ᱞᱮᱠᱟᱛᱮ, ᱚᱱᱟ ᱥᱟᱶ ᱥᱟᱶᱛᱮ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱦᱚᱸ ᱥᱟᱶᱨᱮ ᱢᱮᱱᱟᱭ ᱠᱟᱫᱮᱭᱟ ᱟᱹᱜᱩᱣᱟᱹᱱ ᱞᱮᱠᱟᱛᱮ᱾ ᱟᱨ ᱱᱚᱰᱮ ᱟᱭᱢᱟ ᱠᱤᱪᱷᱩ ᱯᱞᱮᱱ ᱩᱱᱠᱩ ᱵᱷᱤᱛᱤᱨ ᱨᱮ ᱢᱮᱱᱟᱜ ᱟᱠᱟᱫᱟ᱾ ᱧᱮᱞᱟᱵᱚᱱ ᱢᱚᱢᱚᱛᱟ ᱵᱮᱱᱟᱨᱡᱤᱭᱟᱜ ᱪᱮᱫ ᱯᱞᱮᱱ ᱢᱮᱱᱟᱜ ᱟᱠᱟᱫ ᱛᱟᱭᱟ 2024 ᱨᱮᱱᱟᱜ ᱱᱚᱣᱟ ᱞᱳᱠᱥᱚᱵᱷᱟ ᱵᱟᱪᱷᱱᱟᱣ ᱵᱟᱵᱚᱫ ᱛᱮ᱾ ᱟᱵᱚ ᱡᱩᱫᱤ ᱵᱚᱱ ᱧᱮᱞᱟ ᱡᱮ 543 ᱜᱚᱴᱟᱝ ᱥᱤᱴ ᱢᱮᱱᱟᱜ ᱟᱠᱟᱫᱟ, 543 ᱥᱤᱴ ᱢᱮᱱᱟᱜ ᱟᱠᱟᱫᱟ, ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱟᱨ ᱱᱚᱣᱟ ᱵᱷᱤᱛᱤᱨ ᱨᱮ ᱢᱚᱢᱚᱛᱟ ᱵᱮᱱᱟᱨᱡᱤ ᱠᱷᱚᱡᱚᱜᱚᱜ ᱠᱟᱱᱟᱭ ᱡᱮ ᱠᱚᱝᱜᱨᱮᱥ ᱠᱚᱢ ᱠᱷᱚᱱᱟᱜ ᱠᱚᱢ ᱥᱤᱴ ᱨᱮ ᱟᱨᱠᱤ ᱠᱚᱱᱴᱮᱥᱴ ᱢᱟᱭ᱾ ᱢᱮᱱᱫᱚ 2004 ᱨᱮ ᱡᱟᱦᱟᱸ ᱨᱮ 400 ᱥᱤᱴ ᱨᱮ ᱠᱚᱱᱴᱮᱥᱴ ᱠᱟᱛᱮ 145 ᱜᱚᱴᱟᱝ ᱥᱤᱴ ᱨᱮ ᱡᱤᱛᱠᱟᱹᱨ ᱞᱮᱱ ᱛᱟᱦᱮᱸᱫ ᱠᱚᱝᱜᱨᱮᱥ᱾ ᱱᱚᱣᱟ ᱟᱨ ᱚᱱᱟ ᱛᱟᱭᱚᱢ ᱟᱵᱚ ᱡᱩᱫᱤ ᱵᱚᱱ ᱧᱮᱞᱟ ᱡᱮ ᱠᱚᱝᱜᱨᱮᱥᱟᱜ ᱡᱟᱦᱟᱸ ᱛᱤᱱᱟᱹᱜ ᱜᱮ ᱟᱨᱠᱤ ᱥᱤᱴ ᱨᱮ ᱩᱱᱤ ᱠᱚᱱᱴᱮᱥᱴ ᱠᱟᱫᱟᱭ, ᱚᱱᱟ ᱢᱩᱫᱽᱨᱮ ᱡᱮᱢᱚᱱ 543 ᱜᱚᱴᱟᱝ ᱥᱤᱴ ᱢᱩᱫᱽᱨᱮ 200ᱴᱤ ᱥᱤᱴ ᱨᱮ ᱱᱤᱛ ᱠᱚᱱᱴᱮᱥᱴ ᱢᱟᱭ, ᱱᱚᱣᱟ ᱢᱚᱢᱚᱛᱟ ᱵᱮᱱᱟᱨᱡᱤ ᱠᱷᱚᱡᱚᱜᱚᱜ ᱠᱟᱱᱟᱭ᱾ ᱢᱮᱱᱠᱷᱟᱱ ᱱᱚᱣᱟ ᱫᱚ ᱠᱚᱝᱜᱨᱮᱥ ᱴᱷᱮᱱ ᱞᱚᱥ ᱠᱟᱱᱟ, ᱦᱟᱹᱱ ᱠᱟᱱ ᱛᱟᱭᱟ᱾ ᱪᱮᱫᱟᱜ ᱦᱟᱹᱱ ᱠᱟᱱ ᱛᱟᱭᱟ? ᱟᱵᱚ ᱵᱚᱱ ᱧᱮᱞ ᱠᱮᱫᱟ ᱡᱮ 2004 ᱥᱟᱹᱦᱤᱛ ᱨᱮᱱᱟᱜ ᱡᱟᱦᱟᱸ ᱵᱟᱪᱷᱱᱟᱣ ᱦᱩᱭ ᱞᱮᱱ ᱛᱟᱦᱮᱸᱫ, ᱚᱱᱟ ᱵᱟᱪᱷᱱᱟᱣ ᱨᱮ ᱠᱚᱝᱜᱨᱮᱥ 400 ᱜᱚᱴᱟᱝ ᱥᱤᱴ ᱨᱮ ᱠᱚᱱᱴᱮᱥᱴ ᱞᱮᱫ ᱛᱟᱦᱮᱸᱫ ᱟᱨ ᱚᱱᱟ ᱛᱟᱭᱚᱢ ᱩᱱᱤ ᱡᱤᱛᱠᱟᱹᱨ ᱞᱮᱱ ᱛᱟᱦᱮᱸᱫ 145 ᱜᱚᱴᱟᱝ ᱨᱮ᱾ ᱟᱨ ᱱᱤᱛ ᱡᱩᱫᱤ ᱵᱚᱱ ᱧᱮᱞᱟ 2009 ᱨᱮᱱᱟᱜ ᱨᱮ ᱡᱟᱦᱟᱸ ᱨᱮ 440, ᱢᱟᱱᱮ 440, ᱩᱱᱟᱹᱜ ᱜᱟᱱ ᱥᱤᱴ ᱨᱮ ᱠᱚᱱᱴᱮᱥᱴ ᱞᱮᱫᱟᱭ, ᱡᱤᱛᱠᱟᱹᱨ ᱠᱟᱱᱟᱭ 206, 206 ᱜᱚᱴᱟᱝ ᱥᱤᱴ ᱨᱮ ᱡᱤᱛᱠᱟᱹᱨ ᱠᱟᱱᱟᱭ 2009 ᱥᱟᱹᱦᱤᱛ ᱨᱮᱱᱟᱜ᱾ ᱱᱤᱝᱠᱟᱹ ᱜᱮ ᱟᱵᱚ ᱡᱩᱫᱤ ᱱᱚᱣᱟ ᱛᱟᱭᱚᱢ ᱵᱚᱱ ᱧᱮᱞᱟ ᱡᱮ ᱩᱱᱤᱭᱟᱜ ᱥᱤᱴ ᱵᱟᱹᱲᱛᱤ ᱟᱠᱟᱱ ᱛᱟᱭᱟ, ᱡᱤᱛᱠᱟᱹᱨ ᱨᱮᱱᱟᱜ ᱦᱟᱨ ᱦᱚᱸ ᱵᱟᱹᱲᱛᱤ ᱟᱠᱟᱱ ᱛᱟᱭᱟ᱾ 2014 ᱨᱮᱦᱚᱸ ᱡᱩᱫᱤ ᱟᱵᱚ ᱵᱚᱱ ᱦᱤᱡᱩᱜᱼᱟ, ᱚᱱᱟ ᱪᱤᱛᱟᱹᱨ ᱦᱟᱸᱜ ᱵᱚᱱ ᱧᱮᱞ ᱧᱟᱢᱟ ᱡᱮ ᱩᱱᱤ ᱪᱮᱫ ᱞᱮᱠᱟ ᱠᱟᱛᱮ ᱟᱫᱚ ᱵᱟᱹᱭ ᱵᱟᱹᱭ ᱛᱮ ᱞᱟᱛᱟᱨ ᱥᱮᱫ ᱮ ᱰᱟᱣᱩᱱ ᱥᱮᱱ ᱟᱠᱟᱱᱟ᱾ ᱢᱮᱱᱫᱚ ᱟᱵᱚ ᱵᱚᱱ ᱵᱟᱲᱟᱭᱟ ᱡᱮ ᱞᱳᱠᱥᱚᱵᱷᱟ ᱨᱮᱱᱟᱜ ᱥᱤᱴ ᱢᱮᱱᱟᱜ ᱟᱠᱟᱫᱟ 543, 2014 ᱨᱮᱱᱟᱜ ᱰᱮᱴᱟ ᱡᱟᱦᱟᱸᱭ ᱢᱮᱱ ᱮᱫᱟᱭ ᱡᱮ 464, ᱢᱮᱱᱫᱚ 464 ᱜᱚᱴᱟᱝ ᱥᱤᱴ ᱨᱮ ᱠᱚᱱᱴᱮᱥᱴ ᱞᱮᱫᱟᱭ ᱠᱚᱝᱜᱨᱮᱥ, ᱟᱨ ᱡᱟᱦᱟᱸ ᱨᱮ ᱢᱟᱛᱨᱚ 44, 44 ᱜᱚᱴᱟᱝ ᱥᱤᱴ ᱨᱮ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱡᱮ ᱩᱱᱤ ᱡᱤᱛᱠᱟᱹᱨ ᱟᱠᱟᱱᱟ 44 ᱜᱚᱴᱟᱝ ᱥᱤᱴ ᱨᱮ᱾ ᱮᱱᱛᱮᱠᱷᱟᱱ ᱩᱱᱤᱭᱟᱜ ᱦᱟᱹᱨ ᱨᱮᱱᱟᱜ ᱮᱛᱚᱦᱚᱵ 2014 ᱠᱷᱚᱱ ᱞᱟᱹᱭ ᱜᱮ ᱜᱟᱱᱚᱜᱚᱜᱼᱟ᱾ ᱚᱱᱟ ᱛᱟᱭᱚᱢ ᱩᱱ ᱚᱠᱛᱚ ᱟᱵᱚ ᱡᱩᱫᱤ ᱵᱚᱱ ᱧᱮᱞᱟ ᱡᱮ ᱢᱚᱱᱢᱳᱦᱚᱱ ᱥᱤᱝ ᱡᱟᱦᱟᱸᱭ ᱫᱚ ᱢᱟᱨᱟᱝ ᱢᱚᱱᱛᱨᱤ ᱞᱮᱠᱟᱛᱮ ᱛᱟᱦᱮᱸ ᱟᱠᱟᱱ ᱛᱟᱦᱮᱸᱫ, ᱟᱨ ᱢᱚᱱᱢᱳᱦᱚᱱ ᱥᱤᱝ ᱱᱚᱝᱠᱟᱱ ᱢᱤᱫᱴᱟᱝ ᱢᱟᱨᱟᱝ ᱢᱚᱱᱛᱨᱤ ᱛᱟᱦᱮᱸ ᱠᱟᱱᱟᱭ, ᱡᱟᱦᱟᱸᱭ ᱫᱚ ᱤᱞᱮᱠᱴᱮᱰ ᱫᱚ ᱵᱟᱭ ᱛᱟᱦᱮᱸ ᱟᱠᱟᱱ ᱛᱟᱦᱮᱸᱫ, ᱥᱤᱞᱮᱠᱴᱮᱰ ᱮ ᱛᱟᱦᱮᱸ ᱠᱟᱱ ᱛᱟᱦᱮᱸᱫ᱾ ᱨᱟᱡᱽᱡᱚ ᱥᱚᱵᱷᱟ ᱨᱮᱱ ᱥᱟᱝᱥᱚᱫ ᱮ ᱛᱟᱦᱮᱸ ᱠᱟᱱᱟ, ᱚᱸᱰᱮ ᱠᱷᱚᱱᱟᱜ ᱜᱮ ᱩᱱᱤ ᱢᱟᱨᱟᱝ ᱢᱚᱱᱛᱨᱤ ᱨᱮᱱᱟᱜ ᱦᱩᱫᱟᱹ ᱨᱮᱠᱚ ᱫᱩᱲᱩᱵ ᱞᱮᱫᱮ ᱛᱟᱦᱮᱸᱫ᱾ ᱚᱱᱟ ᱛᱟᱭᱚᱢ 2019 ᱨᱮᱱᱟᱜ ᱨᱮ ᱡᱩᱫᱤ ᱵᱚᱱ ᱧᱮᱞᱟ, 421, 421 ᱜᱚᱴᱟᱝ ᱥᱤᱴ ᱨᱮ ᱠᱚᱱᱴᱮᱥᱴ ᱞᱮᱫᱟᱭ ᱟᱨ ᱡᱤᱛᱠᱟᱹᱨ ᱟᱠᱟᱱᱟᱭ 52 ᱜᱚᱴᱟᱝ ᱥᱤᱴ ᱨᱮ, 52 ᱥᱤᱴ ᱨᱮ ᱡᱤᱛᱠᱟᱹᱨ ᱟᱠᱟᱱᱟᱭ ᱠᱚᱝᱜᱨᱮᱥ᱾ ᱟᱨ ᱱᱤᱭᱟᱹ ᱠᱷᱮᱛᱨᱮ ᱟᱵᱚ ᱡᱩᱫᱤ ᱵᱚᱱ ᱧᱮᱞᱟ, ᱠᱚᱝᱜᱨᱮᱥ ᱡᱩᱫᱤ ᱢᱚᱢᱚᱛᱟ ᱵᱮᱱᱟᱨᱡᱤᱭᱟᱜ ᱠᱟᱛᱷᱟᱭ ᱟᱸᱡᱚᱢᱟ, ᱢᱚᱢᱚᱛᱟ ᱵᱮᱱᱟᱨᱡᱤᱭᱟᱜ ᱠᱟᱛᱷᱟ ᱡᱩᱫᱤ ᱟᱸᱡᱚᱢᱟᱭ ᱟᱨ 200 ᱜᱚᱴᱟᱝ ᱥᱤᱴ ᱨᱮ ᱩᱱᱤ ᱠᱚᱱᱴᱮᱥᱴᱟᱭ, ᱮᱱᱛᱮᱠᱷᱟᱱ ᱠᱚᱝᱜᱨᱮᱥ ᱴᱷᱮᱱ ᱱᱚᱣᱟ ᱫᱚ ᱦᱟᱹᱱ ᱨᱮᱱᱟᱜ ᱠᱟᱱ ᱛᱟᱭ ᱜᱮᱭᱟ᱾ ᱪᱮᱫᱟᱜ ᱥᱮ ᱠᱚᱝᱜᱨᱮᱥ ᱯᱟᱨᱴᱤᱭᱟᱜ ᱦᱟᱹᱱ ᱠᱟᱱ ᱛᱟᱭ ᱜᱮᱭᱟ᱾ ᱛᱤᱱᱟᱹᱜ ᱜᱟᱱᱮ ᱡᱤᱛᱠᱟᱹᱨᱚᱜᱼᱟ ᱵᱟᱭ ᱡᱤᱛᱠᱟᱹᱨᱚᱜᱼᱟ, ᱚᱱᱟ ᱠᱷᱚᱱᱟᱜ ᱢᱟᱨᱟᱝ ᱠᱟᱛᱷᱟ ᱦᱩᱭᱩᱜᱚᱜ ᱠᱟᱱᱟ ᱟᱭᱟᱜ ᱡᱟᱦᱟᱸ ᱟᱫᱷᱤᱯᱚᱛᱛᱚ ᱵᱤᱥᱛᱟᱨ ᱠᱟᱛᱮ ᱢᱮᱱᱟᱜ ᱛᱟᱭᱟ ᱪᱟᱹᱲᱤᱭᱟᱹ ᱠᱷᱚᱱ, ᱚᱱᱟ ᱵᱟᱹᱭ ᱵᱟᱹᱭ ᱛᱮ ᱟᱨᱦᱚᱸ ᱠᱚᱢ ᱪᱟᱞᱟᱜᱼᱟ᱾ ᱱᱚᱣᱟ ᱫᱚ ᱟᱹᱰᱤ ᱢᱟᱨᱟᱝ ᱦᱟᱹᱱ ᱠᱟᱱᱟ᱾ ᱢᱮᱱᱠᱷᱟᱱ ᱱᱤᱛ ᱧᱮᱞ ᱨᱮᱱᱟᱜ ᱢᱮᱱᱟᱜ ᱟᱠᱟᱫᱟ, ᱱᱚᱣᱟ ᱫᱚ ᱢᱚᱢᱚᱛᱟ ᱵᱮᱱᱟᱨᱡᱤᱭᱟᱜ ᱯᱞᱮᱱ ᱵᱚᱱ ᱧᱮᱞ ᱠᱮᱫᱟ, ᱩᱱᱤᱭᱟᱜ ᱯᱞᱮᱱ ᱠᱟᱱᱟ᱾ ᱠᱚᱝᱜᱨᱮᱥᱟᱜ ᱯᱞᱮᱱ ᱪᱮᱫ ᱠᱟᱱᱟ 2024 ᱵᱟᱵᱚᱫ ᱛᱮ, ᱱᱚᱣᱟ ᱵᱤᱨᱳᱫᱷᱤ ᱡᱳᱴ ᱨᱮ, ᱵᱤᱨᱳᱫᱷᱤ ᱵᱳᱭᱴᱷᱚᱠ ᱨᱮ ᱪᱮᱫ ᱠᱟᱱ ᱛᱟᱭᱟ, ᱟᱵᱚ ᱚᱱᱟ ᱯᱞᱮᱱ ᱵᱚᱱ ᱧᱮᱞ ᱞᱮᱜᱮ᱾ ᱯᱳᱭᱞᱳ ᱨᱮ ᱟᱵᱚ ᱵᱚᱱ ᱧᱮᱞᱟ ᱡᱮ ᱠᱚᱝᱜᱨᱮᱥᱟᱜ ᱱᱚᱣᱟ ᱡᱟᱦᱟᱸ ᱯᱞᱮᱱ ᱠᱟᱱ ᱛᱟᱭᱟ, ᱱᱚᱣᱟ ᱯᱞᱮᱱ ᱨᱮ, ᱠᱚᱝᱜᱨᱮᱥᱟᱜ ᱱᱚᱣᱟ ᱯᱞᱮᱱ ᱨᱮ ᱟᱵᱚ ᱵᱚᱱ ᱧᱮᱞ ᱮᱫᱟ ᱡᱮ 350 ᱜᱚᱴᱟᱝ ᱩᱱᱤ ᱥᱤᱴ ᱨᱮ ᱠᱚᱱᱴᱮᱥᱴ ᱥᱟᱱᱟᱭᱮ ᱠᱟᱱᱟ, 350 ᱜᱚᱴᱟᱝ ᱥᱤᱴ ᱨᱮ ᱩᱱᱤ ᱠᱚᱱᱴᱮᱥᱴ ᱥᱟᱱᱟᱭᱮ ᱠᱟᱱᱟ᱾ ᱢᱮᱱᱠᱷᱟᱱ ᱵᱤᱨᱳᱫᱷᱤ ᱠᱚ ᱱᱚᱣᱟ ᱨᱮᱠᱚ ᱢᱚᱛᱟᱢᱚᱛ ᱠᱚ ᱮᱢᱟ ᱥᱮ ᱵᱟᱠᱚ ᱮᱢᱟ, ᱱᱚᱣᱟ ᱛᱚ ᱢᱤᱫᱴᱟᱝ ᱢᱟᱨᱟᱝ ᱠᱩᱠᱞᱤ ᱠᱟᱱ ᱜᱮᱭᱟ, ᱵᱟᱝ ᱫᱚ ᱵᱟᱝᱟ᱾ ᱢᱮᱱᱠᱷᱟᱱ 350 ᱜᱚᱴᱟᱝ ᱥᱤᱴ ᱨᱮ ᱠᱚᱱᱴᱮᱥᱴ ᱥᱟᱱᱟᱭᱮ ᱠᱟᱱᱟ ᱟᱨ ᱵᱤᱨᱳᱫᱷᱤ ᱠᱚ 193 ᱜᱚᱴᱟᱝ ᱡᱟᱦᱟᱸ ᱥᱤᱴ ᱢᱮᱱᱟᱜ ᱟᱠᱟᱫᱟ, ᱚᱱᱟᱭ ᱟᱲᱟᱜ ᱟᱠᱚ ᱠᱟᱱᱟᱭ ᱵᱤᱨᱳᱫᱷᱤ ᱠᱚ᱾ ᱵᱤᱨᱳᱫᱷᱤ ᱡᱟᱦᱟᱸᱭ ᱟᱨᱦᱚᱸ 25 ᱜᱚᱴᱟᱝ ᱢᱮᱱᱟᱜ ᱟᱠᱟᱫ ᱠᱚᱣᱟ, ᱩᱱᱠᱩ ᱠᱚ ᱥᱟᱱᱟᱢ ᱠᱚ ᱟᱛᱮᱫ᱾ ᱢᱮᱱᱠᱷᱟᱱ ᱩᱱᱠᱩ ᱱᱚᱣᱟ ᱨᱮᱠᱚ ᱨᱮᱵᱮᱱᱚᱜᱼᱟ ᱥᱮ ᱵᱟᱝ ᱠᱚ ᱨᱮᱵᱮᱱᱚᱜᱼᱟ, ᱱᱚᱣᱟ ᱢᱤᱫᱴᱟᱝ ᱧᱮᱞ ᱨᱮᱱᱟᱜ ᱠᱟᱱᱟ᱾ ᱚᱱᱟ ᱛᱟᱭᱚᱢ ᱱᱚᱣᱟ 2024 ᱨᱮᱱᱟᱜ ᱯᱞᱮᱱ ᱦᱩᱭᱩᱜᱚᱜ ᱠᱟᱱᱟ ᱠᱚᱝᱜᱨᱮᱥᱟᱜ᱾ ᱱᱚᱣᱟ ᱟᱹᱰᱤ ᱢᱟᱨᱟᱝ ᱢᱤᱫᱴᱟᱝ, ᱠᱚᱝᱜᱨᱮᱥ ᱴᱷᱮᱱ ᱦᱚᱸ ᱱᱟᱥᱮᱱᱟᱜ ᱫᱚ ᱞᱟᱹᱭ ᱜᱟᱱᱚᱜᱼᱟ ᱡᱮ 350 ᱥᱤᱴ ᱨᱮ ᱟᱬᱜᱚ ᱟᱠᱟᱱᱟᱭ᱾ ᱡᱩᱫᱤᱭᱳ ᱢᱚᱢᱚᱛᱟ ᱵᱮᱱᱟᱨᱡᱤᱭᱟᱜ ᱯᱞᱮᱱ ᱨᱮ ᱛᱟᱦᱮᱸ ᱠᱟᱱᱟ ᱡᱮ ᱩᱱᱤ 200 ᱜᱚᱴᱟᱝ ᱥᱤᱴ ᱨᱮ ᱠᱚᱱᱴᱮᱥᱴ ᱢᱟᱭ, ᱢᱮᱱᱠᱷᱟᱱ ᱡᱟᱣ ᱥᱮᱨᱢᱟ ᱜᱮ ᱧᱮᱞ ᱟᱠᱟᱱᱟ ᱡᱮ 400 ᱠᱷᱚᱱᱟᱜ ᱡᱟᱹᱥᱛᱤ ᱥᱤᱴ ᱨᱮ ᱠᱚᱱᱴᱮᱥᱴ ᱫᱟᱭ ᱠᱚᱝᱜᱨᱮᱥ, ᱢᱮᱱᱠᱷᱟᱱ ᱱᱤᱭᱟᱹ ᱫᱷᱟᱣ 350 ᱨᱮ ᱟᱬᱜᱚ ᱦᱮᱡ ᱟᱠᱟᱱᱟ ᱵᱤᱨᱳᱫᱷᱤ ᱥᱟᱞᱟᱜ ᱡᱳᱴ ᱞᱟᱹᱜᱤᱫ ᱛᱮ᱾ ᱱᱚᱣᱟ ᱟᱹᱰᱤ ᱢᱟᱨᱟᱝ ᱠᱩᱠᱞᱤ ᱠᱟᱱᱟ ᱡᱮ ᱵᱤᱨᱳᱫᱷᱤ ᱠᱚᱣᱟᱜ ᱱᱚᱣᱟ ᱡᱳᱴ ᱦᱩᱭ ᱫᱟᱲᱮᱭᱟᱜᱼᱟ ᱛᱚ? ᱠᱮᱴᱮᱡ ᱥᱟᱺᱦᱤᱡ ᱠᱚ ᱫᱟᱲᱮᱭᱟᱜᱼᱟ ᱛᱚ? ᱵᱤᱡᱮᱯᱤ ᱥᱟᱦᱟ ᱞᱟᱹᱜᱤᱫ ᱛᱮ, ᱵᱤᱡᱮᱯᱤ ᱚᱪᱚᱜ ᱞᱟᱹᱜᱤᱫ ᱛᱮ ᱱᱩᱠᱩᱣᱟᱜ ᱡᱟᱦᱟᱸ ᱱᱚᱣᱟ ᱡᱳᱴ ᱠᱟᱱ ᱛᱟᱠᱚᱣᱟ, ᱱᱩᱠᱩᱣᱟᱜ ᱡᱟᱦᱟᱸ ᱢᱚᱛᱟᱢᱚᱛ ᱠᱟᱱ ᱛᱟᱠᱚᱣᱟ, ᱯᱞᱮᱱ ᱠᱟᱱ ᱛᱟᱠᱚᱣᱟ, ᱱᱚᱣᱟ ᱯᱞᱮᱱ ᱠᱤ ᱥᱟᱠᱥᱮᱥᱯᱷᱩᱞᱚᱜ ᱛᱟᱠᱚᱣᱟ? ᱟᱯᱱᱟᱨᱟᱜ ᱥᱤᱴ ᱚᱠᱚᱭ ᱛᱤᱱᱟᱹᱜ ᱜᱟᱱ ᱠᱟᱛᱮᱫ ᱟᱡ ᱨᱮᱱ ᱡᱳᱴ ᱥᱚᱝᱜᱤ ᱞᱟᱹᱜᱤᱫ ᱮ ᱥᱮᱠᱨᱤᱯᱷᱟᱭᱤᱥᱟ, ᱚᱱᱟ ᱱᱤᱛ ᱧᱮᱞ ᱨᱮᱱᱟᱜ ᱠᱟᱱᱟ᱾ ᱱᱤᱛ ᱟᱵᱚ 2024 ᱥᱮᱫ ᱥᱟᱢᱟᱝ ᱠᱟᱛᱮᱫ ᱜᱮ ᱢᱮᱱᱟᱜ ᱟᱠᱟᱫ ᱵᱚᱱᱟ, ᱥᱮ 2024 ᱨᱮᱱᱟᱜ ᱞᱳᱠᱥᱚᱵᱷᱟ ᱡᱟᱦᱟᱸ ᱵᱟᱪᱷᱱᱟᱣ ᱦᱩᱭᱩᱜᱼᱟ, ᱚᱱᱟ ᱵᱟᱪᱷᱱᱟᱣ ᱨᱮ ᱵᱤᱨᱳᱫᱷᱤ ᱠᱚᱣᱟᱜ ᱡᱳᱴ ᱡᱟᱦᱟᱸ ᱛᱤᱦᱤᱧ ᱵᱮᱝᱜᱟᱞᱳᱨ ᱨᱮ ᱫᱩᱯᱲᱩᱵ ᱦᱩᱭᱩᱜᱚᱜ ᱠᱟᱱ ᱛᱟᱠᱚᱣᱟ, ᱨᱚᱯᱚᱲ ᱦᱩᱭᱩᱜᱚᱜ ᱠᱟᱱ ᱛᱟᱠᱚᱣᱟ, ᱚᱸᱰᱮ ᱮᱠᱫᱚᱢ ᱜᱟᱞᱢᱟᱨᱟᱣ ᱞᱟᱹᱜᱤᱫ ᱛᱮ ᱡᱚᱛᱚ ᱠᱚ ᱥᱮᱴᱮᱨ ᱟᱠᱟᱱᱟ᱾ ᱢᱮᱱᱠᱷᱟᱱ ᱱᱚᱣᱟ ᱯᱞᱮᱱ ᱛᱤᱱᱟᱹᱜ ᱜᱟᱱ ᱥᱟᱠᱥᱮᱥᱯᱷᱩᱞᱟ ᱧᱮᱞ ᱨᱮᱱᱟᱜ ᱢᱟ ᱠᱟᱱ ᱜᱮ᱾ ᱴᱷᱤᱠ ᱱᱚᱝᱠᱟ ᱜᱮ ᱚᱠᱚᱭ ᱠᱚᱣᱟᱜ, ᱚᱠᱚᱭ ᱠᱚᱨᱮᱱ, ᱢᱮᱱᱫᱚ ᱩᱱᱟᱹᱜ ᱜᱟᱱ ᱡᱮ ᱯᱟᱨᱴᱤ ᱢᱮᱱᱟᱜ ᱟᱠᱟᱫ ᱠᱚᱣᱟ ᱡᱟᱦᱟᱸᱭ ᱠᱚ ᱡᱳᱴ ᱥᱚᱸᱜᱮᱜ ᱠᱟᱱᱟ ᱵᱤᱨᱳᱫᱷᱤ ᱠᱚ, ᱚᱠᱚᱭ ᱠᱚᱨᱮᱱ ᱛᱤᱱᱟᱹᱜ ᱜᱟᱱ ᱮᱢᱯᱤ ᱢᱮᱱᱟᱜ ᱟᱠᱟᱫ ᱠᱚᱣᱟ ᱧᱮᱞ ᱨᱮᱱᱟᱜ ᱢᱮᱱᱟᱜ ᱟᱠᱟᱫᱟ᱾ ᱞᱳᱠᱥᱚᱵᱷᱟ ᱨᱮ ᱛᱤᱱᱟᱹᱜ ᱜᱟᱱ ᱚᱠᱚᱭ ᱨᱮᱱ ᱮᱢᱯᱤ ᱢᱮᱱᱟᱜ ᱟᱠᱟᱫ ᱠᱚᱣᱟ, ᱱᱚᱣᱟ ᱧᱮᱞ ᱨᱮᱱᱟᱜ᱾ ᱟᱵᱚ ᱡᱩᱫᱤ ᱵᱚᱱ ᱧᱮᱞᱟ, ᱴᱤᱮᱢᱥᱤ ᱨᱮᱱ, ᱟᱵᱚ ᱵᱚᱱ ᱧᱮᱞ ᱧᱟᱢᱮᱫ ᱜᱮᱭᱟ ᱱᱚᱜᱼᱚᱭ, ᱴᱤᱮᱢᱥᱤ ᱨᱮᱱ ᱞᱳᱠᱥᱚᱵᱷᱟ ᱨᱮ 22 ᱜᱚᱴᱟᱝ ᱟᱨ ᱨᱟᱡᱽᱡᱚᱥᱚᱵᱷᱟ ᱨᱮ 12ᱴᱤ ᱢᱮᱱᱟᱜ ᱟᱠᱟᱫ ᱠᱚᱣᱟ᱾ ᱴᱷᱤᱠ ᱱᱚᱝᱠᱟ ᱜᱮ ᱟᱨᱦᱚᱸ ᱡᱟᱦᱟᱸᱭ ᱵᱤᱨᱳᱫᱷᱤ ᱡᱳᱴ ᱨᱮᱠᱚ ᱦᱤᱡᱩᱜᱚᱜ ᱠᱟᱱᱟ, ᱡᱟᱦᱟᱸᱭ ᱢᱮᱱᱟᱜ ᱟᱠᱟᱫ ᱠᱚᱣᱟ ᱵᱤᱨᱳᱫᱷᱤ ᱡᱳᱴ ᱨᱮ, ᱩᱱᱠᱩ ᱠᱚᱨᱮᱱ ᱛᱤᱱᱟᱹᱜ ᱠᱟᱛᱮᱫ ᱢᱮᱱᱟᱜ ᱟᱠᱟᱫ ᱠᱚᱣᱟ ᱮᱢᱯᱤ, ᱞᱳᱠᱥᱚᱵᱷᱟ ᱨᱮ ᱛᱤᱱᱟᱹᱜ, ᱨᱟᱡᱽᱡᱚᱥᱚᱵᱷᱟ ᱨᱮ ᱛᱤᱱᱟᱹᱜ, ᱧᱮᱞ ᱨᱮᱱᱟᱜ᱾ ᱠᱚᱝᱜᱨᱮᱥ ᱨᱮᱱᱟᱜ ᱟᱵᱚ ᱵᱚᱱ ᱧᱮᱞᱮᱫ ᱜᱮᱭᱟ ᱡᱮ ᱞᱳᱠᱥᱚᱵᱷᱟ ᱨᱮ ᱠᱚᱝᱜᱨᱮᱥ ᱨᱮᱱ 52 ᱜᱚᱴᱟᱝ ᱮᱢᱯᱤ ᱢᱮᱱᱟᱜ ᱟᱠᱟᱫ ᱠᱚ ᱛᱟᱭᱟ ᱟᱨ ᱨᱟᱡᱽᱡᱚᱥᱚᱵᱷᱟ ᱨᱮᱱ 31 ᱜᱚᱴᱟᱝ ᱮᱢᱯᱤ ᱢᱮᱱᱟᱜ ᱟᱠᱟᱫ ᱠᱚ ᱛᱟᱭᱟ᱾ ᱰᱤᱮᱢᱠᱮ ᱨᱮᱱ ᱞᱳᱠᱥᱚᱵᱷᱟ ᱨᱮ 23 ᱜᱚᱴᱟᱝ ᱢᱮᱱᱟᱜ ᱟᱠᱟᱫ ᱠᱚ ᱛᱟᱭᱟ ᱟᱨ ᱨᱟᱡᱽᱡᱚᱥᱚᱵᱷᱟ ᱨᱮ ᱢᱮᱱᱟᱜ ᱟᱠᱟᱫ ᱠᱚ ᱛᱟᱭᱟ 10 ᱜᱚᱴᱟᱝ᱾ ᱱᱚᱝᱠᱟ ᱜᱮ ᱱᱩᱠᱩ ᱡᱟᱦᱟᱸᱭ ᱮᱢᱯᱤ ᱢᱮᱱᱟᱜ ᱟᱠᱟᱫ ᱠᱚᱣᱟ, ᱱᱩᱠᱩ ᱟᱹᱰᱤ ᱢᱟᱨᱟᱝ ᱯᱷᱮᱠᱴᱚᱨ ᱠᱟᱱᱟ᱾ ᱴᱷᱤᱠ ᱚᱱᱠᱟ ᱜᱮ ᱟᱢ ᱟᱫᱢᱤ ᱯᱟᱨᱴᱤ ᱨᱮᱱ ᱡᱩᱫᱤ ᱵᱚᱱ ᱧᱮᱞᱟ, ᱞᱳᱠᱥᱚᱵᱷᱟ ᱨᱮ ᱢᱤᱫᱴᱤᱡ ᱟᱨ ᱨᱟᱡᱽᱡᱚᱥᱚᱵᱷᱟ ᱨᱮ 10 ᱜᱚᱴᱟᱝ ᱮᱢᱯᱤ ᱢᱮᱱᱟᱜ ᱟᱠᱟᱫ ᱠᱚᱣᱟ᱾ ᱵᱤᱨᱳᱫᱷᱤ ᱠᱚᱨᱮᱱ ᱡᱟᱦᱟᱸ ᱛᱤᱱᱟᱹᱜ ᱮᱢᱯᱤ, ᱱᱩᱠᱩ ᱡᱚᱛᱚ ᱡᱩᱫᱤ ᱠᱚ ᱢᱮᱥᱟᱜᱼᱟ, ᱯᱟᱞᱮᱱ ᱵᱤᱡᱮᱯᱤ ᱠᱷᱚᱱᱟᱜ ᱛᱟᱹᱣ ᱠᱚ ᱠᱚᱢ᱾ ᱥᱚᱢᱟᱡᱽᱵᱟᱫᱤ ᱯᱟᱨᱴᱤ ᱨᱮᱱ ᱢᱮᱱᱟᱜ ᱟᱠᱟᱫ ᱠᱚᱣᱟ ᱞᱳᱠᱥᱚᱵᱷᱟ ᱨᱮ ᱯᱮᱭᱟ, ᱟᱨ ᱨᱟᱡᱽᱡᱚᱥᱚᱵᱷᱟ ᱨᱮ ᱢᱮᱱᱟᱜ ᱟᱠᱟᱫ ᱠᱚᱣᱟ ᱯᱮᱭᱟ᱾ ᱡᱩᱫᱤᱭᱳ ᱥᱚᱢᱟᱡᱽᱵᱟᱫᱤ ᱯᱟᱨᱴᱤ ᱦᱟᱸᱜ ᱛᱤᱱᱟᱹᱜ ᱜᱟᱱᱮ ᱠᱮᱴᱮᱡᱟ, ᱚᱱᱟ ᱧᱮᱞ ᱨᱮᱱᱟᱜ᱾ ᱡᱮᱰᱤᱭᱩ ᱨᱮᱱ 16 ᱜᱚᱴᱟᱝ ᱢᱮᱱᱟᱜ ᱟᱠᱟᱫ ᱠᱚᱣᱟ ᱞᱳᱠᱥᱚᱵᱷᱟ ᱨᱮ ᱟᱨ ᱢᱚᱬᱮ ᱜᱚᱴᱟᱝ ᱢᱮᱱᱟᱜ ᱟᱠᱟᱫ ᱠᱚᱣᱟ ᱨᱟᱡᱽᱡᱚᱥᱚᱵᱷᱟ ᱨᱮ᱾ ᱧᱮᱞ ᱧᱟᱢ ᱫᱟᱲᱮᱭᱟᱜ ᱠᱟᱱ ᱜᱮᱭᱟ ᱯᱮ, ᱡᱚᱱᱛᱟ ᱫᱚᱞ ᱤᱭᱩᱱᱟᱭᱴᱮᱰ ᱨᱮᱱ ᱟᱨ ᱟᱨᱡᱮᱰᱤ ᱨᱮᱱ ᱟᱵᱚ ᱵᱚᱱ ᱧᱮᱞ ᱧᱟᱢᱮᱫ ᱠᱚᱣᱟ ᱡᱮ ᱞᱳᱠᱥᱚᱵᱷᱟ ᱨᱮ ᱢᱤᱫᱴᱤᱡ ᱦᱚᱸ ᱵᱟᱹᱱᱩᱜ ᱟᱠᱟᱫ ᱠᱚ ᱛᱟᱭᱟ ᱱᱩᱭ ᱨᱮᱱ ᱮᱢᱯᱤ, ᱢᱮᱱᱠᱷᱟᱱ ᱨᱟᱡᱽᱡᱚᱥᱚᱵᱷᱟ ᱨᱮ ᱛᱩᱨᱩᱭ ᱜᱚᱴᱟᱝ ᱢᱮᱱᱟᱜ ᱟᱠᱟᱫ ᱠᱚ ᱛᱟᱭᱟ ᱱᱩᱭ ᱨᱮᱱ ᱮᱢᱯᱤ᱾ 2024 ᱨᱮᱱᱟᱜ ᱞᱳᱠᱥᱚᱵᱷᱟ ᱵᱟᱪᱷᱱᱟᱣ ᱟᱹᱰᱤ ᱦᱟᱰᱟᱦᱟᱰᱤ ᱦᱩᱭᱩᱜ ᱞᱟᱹᱜᱤᱫ᱾ ᱡᱮᱮᱢᱮᱢ, ᱡᱷᱟᱲᱠᱷᱚᱸᱰ ᱢᱩᱠᱛᱤ ᱢᱳᱨᱪᱟ ᱨᱮᱱ ᱞᱳᱠᱥᱚᱵᱷᱟ ᱨᱮ ᱢᱤᱫᱴᱤᱡ ᱮᱢᱯᱤ ᱢᱮᱱᱟᱭ ᱟᱠᱟᱫᱮ ᱛᱟᱭᱟ, ᱨᱟᱡᱽᱡᱚᱥᱚᱵᱷᱟ ᱨᱮ ᱵᱟᱨᱭᱟ ᱢᱮᱱᱟᱜ ᱟᱠᱟᱫ ᱠᱤᱱ ᱛᱟᱭᱟ᱾ ᱮᱱᱛᱮᱠᱷᱟᱱ ᱟᱹᱰᱤ ᱢᱟᱨᱟᱝ ᱱᱚᱣᱟ ᱢᱤᱫᱴᱟᱝ ᱯᱷᱮᱠᱴᱚᱨ ᱦᱩᱭᱩᱜᱚᱜ ᱠᱟᱱᱟ᱾ ᱫᱟᱨᱟᱭ ᱠᱟᱱ 2024 ᱨᱮᱱᱟᱜ ᱱᱚᱣᱟ ᱞᱳᱠᱥᱚᱵᱷᱟ ᱵᱟᱪᱷᱱᱟᱣ ᱨᱮ, ᱡᱮ ᱵᱤᱡᱮᱯᱤ ᱴᱚᱠᱠᱚᱨ ᱮᱢ ᱞᱟᱹᱜᱤᱫ ᱛᱮ ᱵᱤᱨᱳᱫᱷᱤ ᱠᱚᱣᱟᱜ ᱡᱟᱦᱟᱸ ᱱᱚᱣᱟ ᱡᱳᱴ ᱦᱩᱭᱩᱜᱚᱜ ᱠᱟᱱᱟ, ᱡᱳᱴ ᱛᱤᱱᱟᱹᱜ ᱜᱟᱱ ᱵᱤᱡᱮᱯᱤ ᱛᱟᱭᱚᱢ ᱫᱟᱲᱮᱣᱟᱭᱟ, ᱩᱱᱤ ᱠᱚᱱᱴᱮᱥᱴ ᱨᱮ ᱛᱤᱱᱟᱹᱜ ᱵᱟᱨᱟᱵᱟᱨᱤ ᱨᱮ ᱦᱮᱡ ᱫᱟᱲᱮᱭᱟᱜᱼᱟᱭ, ᱚᱨᱟᱥᱚᱨᱟ ᱨᱮ ᱦᱮᱡ ᱫᱟᱲᱮᱭᱟᱜᱼᱟᱭ ᱥᱮ ᱵᱟᱝ, ᱱᱚᱣᱟ ᱧᱮᱞ ᱨᱮᱱᱟᱜ ᱠᱟᱱᱟ᱾ ᱢᱮᱱᱠᱷᱟᱱ ᱛᱚᱵᱮ ᱦᱮᱸ, ᱵᱤᱨᱳᱫᱷᱤ ᱠᱚᱣᱟᱜ ᱱᱚᱣᱟ ᱡᱟᱦᱟᱸ ᱠᱩᱨᱩᱢᱩᱴᱩ ᱠᱟᱱ ᱛᱟᱠᱚᱣᱟ, ᱢᱤᱫ ᱥᱟᱶᱛᱮ ᱦᱮᱡ ᱠᱟᱛᱮ ᱵᱤᱡᱮᱯᱤ ᱵᱤᱨᱩᱫᱽ ᱨᱮ ᱞᱟᱹᱲᱦᱟᱹᱭ ᱨᱮᱱᱟᱜ, ᱱᱚᱣᱟ ᱥᱟᱠᱥᱮᱥᱚᱜᱼᱟ ᱥᱮ ᱵᱟᱝ, ᱚᱱᱟ ᱫᱚ ᱛᱟᱭᱚᱢ ᱨᱮᱱᱟᱜ ᱠᱟᱛᱷᱟ, ᱢᱮᱱᱠᱷᱟᱱ ᱞᱟᱹᱲᱦᱟᱹᱭ ᱦᱩᱭᱩᱜ ᱠᱟᱱᱟ ᱢᱟᱨᱟᱝ ᱠᱟᱛᱷᱟ᱾ ᱨᱟᱡᱽᱱᱤᱛᱤ ᱨᱮᱱᱟᱜ ᱢᱚᱭᱫᱟᱱ ᱨᱮ ᱟᱬᱜᱚ ᱠᱟᱛᱮ ᱦᱟᱨ ᱵᱟᱝ ᱢᱟᱱᱟᱣ ᱠᱟᱜ, ᱱᱚᱣᱟ ᱡᱚᱛᱚ ᱠᱷᱚᱱ ᱢᱟᱨᱟᱝ ᱠᱟᱛᱷᱟ ᱠᱟᱱᱟ᱾ ᱱᱤᱛ ᱡᱩᱫᱤ ᱧᱮᱞᱚᱜᱚᱜᱼᱟ, ᱡᱚᱛᱚ ᱠᱷᱚᱱ ᱢᱟᱨᱟᱝ ᱨᱟᱡᱽᱱᱳᱭᱛᱤᱠ ᱫᱚᱞ ᱞᱮᱠᱟ ᱛᱮᱫᱚ ᱵᱤᱡᱮᱯᱤ ᱜᱮ ᱠᱟᱱᱟᱭ᱾ ᱱᱩᱭᱟᱜ ᱚᱯᱳᱡᱤᱥᱚᱱ ᱨᱮ ᱡᱟᱦᱟᱸᱭ ᱢᱮᱱᱟᱜ ᱠᱚᱣᱟ, ᱮᱠᱞᱟ ᱮᱠᱞᱟ ᱯᱚᱱᱚᱛ ᱨᱮ ᱡᱩᱫᱤ ᱵᱚᱱ ᱧᱮᱞᱟ, ᱡᱮ ᱟᱹᱰᱤ ᱴᱷᱟᱶ ᱨᱮᱜᱮ ᱚᱯᱳᱡᱤᱥᱚᱱ ᱡᱟᱦᱟᱸᱭ ᱠᱚ ᱠᱟᱱᱟ ᱠᱚ, ᱩᱱᱠᱩ ᱟᱹᱰᱤᱴᱟᱜ ᱜᱮᱠᱚ ᱞᱮᱝᱲᱚᱡ ᱟᱠᱟᱱᱟ᱾ ᱢᱮᱱᱠᱷᱟᱱ ᱩᱱᱠᱩ ᱠᱮᱴᱮᱡᱚᱜ ᱞᱟᱜᱟᱣ ᱠᱚᱣᱟ, ᱛᱚᱵᱮ ᱟᱹᱱᱤᱡ ᱜᱮ ᱜᱚᱱᱚᱛᱚᱱᱛᱨᱚ ᱦᱚᱸ ᱠᱮᱴᱮᱡᱚᱜ ᱛᱟᱵᱚᱱᱟ᱾ ᱚᱯᱳᱡᱤᱥᱚᱱ ᱠᱚ ᱡᱩᱫᱤ ᱵᱟᱝ ᱠᱚ ᱠᱮᱴᱮᱡ ᱫᱟᱲᱮᱭᱟᱜᱼᱟ, ᱮᱱᱠᱷᱟᱱ ᱜᱚᱱᱚᱛᱚᱱᱛᱨᱚ ᱵᱟᱝ ᱠᱮᱴᱮᱡᱚᱜ ᱛᱟᱵᱚᱱᱟ᱾ ᱟᱵᱚᱣᱟᱜ ᱫᱤᱥᱚᱢ ᱦᱚᱸ ᱩᱱᱫᱚ ᱵᱟᱹᱭ ᱵᱟᱹᱭᱛᱮ ᱞᱮᱝᱲᱚᱡᱚᱜᱼᱟ, ᱚᱯᱳᱡᱤᱥᱚᱱ ᱡᱩᱫᱤ ᱵᱟᱭ ᱥᱴᱨᱚᱝᱚᱜᱼᱟ᱾ ᱚᱱᱟ ᱠᱷᱟᱹᱛᱤᱨ ᱛᱮ ᱚᱯᱳᱡᱤᱥᱚᱱ ᱠᱚ ᱥᱴᱨᱚᱝ ᱞᱟᱜᱟᱣ ᱠᱚᱣᱟ᱾ ᱟᱨ ᱱᱚᱣᱟ ᱞᱳᱠᱥᱚᱵᱷᱟ ᱵᱟᱪᱷᱱᱟᱣ ᱡᱟᱦᱟᱸ 2024 ᱨᱮᱱᱟᱜ, ᱱᱚᱣᱟ ᱚᱱᱟ ᱠᱷᱟᱹᱛᱤᱨ ᱛᱮᱜᱮ ᱩᱱᱟᱹᱜ ᱤᱢᱯᱚᱨᱴᱮᱱᱴᱟᱜ ᱠᱟᱱᱟ᱾ ᱪᱮᱫᱟᱜ ᱥᱮ 2014 ᱨᱮᱱᱟᱜ ᱵᱟᱪᱷᱱᱟᱣ ᱨᱮ ᱵᱷᱟᱨᱚᱛᱤᱭᱚ ᱡᱚᱱᱚᱛᱟ ᱯᱟᱨᱴᱤ ᱡᱤᱛᱠᱟᱹᱨ ᱠᱟᱛᱮ ᱦᱮᱡ ᱟᱠᱟᱱᱟᱭ 2014 ᱠᱷᱚᱱ 2019, ᱟᱨ 2019 ᱨᱮᱦᱚᱸ ᱡᱤᱛᱠᱟᱹᱨ ᱠᱟᱛᱮ ᱢᱮᱱᱟᱭ ᱟᱠᱟᱫᱮᱭᱟ 2024 ᱦᱟᱹᱵᱤᱡ, ᱟᱨ 2024 ᱨᱮ ᱩᱱᱤ ᱞᱟᱜᱟᱛᱟᱨ ᱛᱮᱥᱟᱨ ᱫᱷᱟᱣ ᱮ ᱡᱤᱛᱠᱟᱹᱨ ᱫᱟᱲᱮᱭᱟᱜᱼᱟ ᱥᱮ ᱵᱟᱝ, ᱱᱚᱣᱟ ᱧᱮᱞ ᱨᱮᱱᱟᱜ ᱢᱮᱱᱟᱜ ᱟᱠᱟᱫᱟ᱾ ᱱᱚᱣᱟ ᱞᱟᱦᱟ ᱟᱵᱚ ᱵᱚᱱ ᱧᱮᱞ ᱟᱠᱟᱫᱟ ᱡᱮ ᱥᱮᱱᱴᱨᱟᱞ ᱨᱮ ᱠᱚᱝᱜᱨᱮᱥ ᱵᱟᱨ ᱵᱟᱨ ᱠᱚ ᱛᱟᱦᱮᱸ ᱠᱟᱱᱟ, ᱟᱠᱚᱣᱟᱜ ᱫᱚᱠᱷᱚᱞ ᱨᱮ, ᱢᱟᱱᱮ ᱫᱤᱞᱞᱤ ᱠᱚ ᱫᱚᱦᱚ ᱟᱠᱟᱫ ᱛᱟᱦᱮᱸᱫ ᱠᱚᱝᱜᱨᱮᱥ ᱟᱯᱱᱟᱨᱟᱜ ᱫᱚᱠᱷᱚᱞ ᱨᱮ᱾ ᱢᱮᱱᱠᱷᱟᱱ ᱵᱟᱹᱭ ᱵᱟᱹᱭ ᱛᱮ ᱠᱚᱝᱜᱨᱮᱥ ᱱᱩᱱᱟᱹᱜ ᱠᱚ ᱠᱚᱢ ᱪᱟᱞᱟᱣ ᱮᱱᱟ, ᱠᱚᱢ ᱪᱟᱞᱟᱣ ᱮᱱᱟ ᱡᱮ ᱛᱮᱦᱮᱧ 100 ᱜᱚᱴᱟᱝ ᱜᱟᱱ ᱦᱚᱸ ᱟᱠᱚᱨᱮᱱ ᱮᱢᱯᱤ ᱵᱟᱹᱱᱩᱜ ᱟᱠᱟᱫ ᱠᱚᱣᱟ ᱩᱱᱟᱹᱜ ᱜᱚᱴᱟᱝ ᱥᱤᱴ ᱢᱩᱫᱽᱨᱮ᱾ ᱡᱟᱦᱟᱸ ᱠᱷᱟᱹᱛᱤᱨ ᱛᱮ ᱱᱤᱛ ᱡᱳᱴ ᱵᱮᱜᱚᱨ ᱮᱴᱟᱜ ᱡᱟᱦᱟᱱᱟᱜ ᱚᱯᱥᱮᱱ ᱵᱟᱹᱱᱩᱜ ᱟᱠᱟᱫᱟ ᱥᱮ ᱦᱚᱨ ᱰᱟᱦᱟᱨ ᱵᱟᱹᱱᱩᱜ ᱟᱠᱟᱫᱟ ᱩᱱᱠᱩ ᱴᱷᱮᱱ ᱡᱮ ᱵᱤᱡᱮᱯᱤ ᱥᱟᱞᱟᱜ ᱴᱚᱠᱠᱚᱨ ᱞᱟᱹᱜᱤᱫ ᱛᱮ, ᱵᱤᱡᱮᱯᱤ ᱥᱟᱞᱟᱜ ᱞᱟᱹᱲᱦᱟᱹᱭ ᱞᱟᱹᱜᱤᱫ ᱛᱮ᱾ ᱚᱱᱟ ᱠᱷᱟᱹᱛᱤᱨ ᱛᱮ 2024 ᱨᱮᱱᱟᱜ ᱱᱚᱣᱟ ᱞᱳᱠᱥᱚᱵᱷᱟ ᱵᱟᱪᱷᱱᱟᱣ ᱩᱱᱟᱹᱜ ᱴᱟ ᱤᱢᱯᱚᱨᱴᱮᱱᱴᱟ, ᱩᱱᱟᱹᱜ ᱴᱟ ᱜᱮ ᱤᱢᱯᱚᱨᱴᱮᱱᱴᱟ ᱵᱤᱨᱳᱫᱷᱤ ᱠᱚᱣᱟᱜ ᱱᱚᱣᱟ ᱢᱮᱥᱟ ᱛᱮ ᱛᱟᱦᱮᱱ᱾ ᱢᱮᱱᱠᱷᱟᱱ ᱮᱱ ᱨᱮᱦᱚᱸ ᱡᱩᱫᱤᱭᱳ ᱱᱚᱰᱮ ᱟᱭᱢᱟ ᱠᱤᱪᱷᱩ ᱠᱩᱠᱞᱤ ᱨᱟᱠᱟᱵᱼᱟ ᱡᱮ ᱡᱩᱫᱤ ᱱᱚᱰᱮ ᱠᱚᱝᱜᱨᱮᱥ ᱥᱟᱞᱟᱜ ᱡᱚᱛᱚ ᱵᱤᱨᱳᱫᱷᱤ ᱠᱚᱣᱟᱜ ᱱᱚᱣᱟ ᱡᱳᱴ ᱦᱩᱭᱱᱟ, ᱮᱱᱛᱮ ᱠᱷᱟᱱ ᱡᱩᱫᱤ ᱡᱤᱛᱠᱟᱹᱨ ᱦᱚᱸᱠᱚ ᱡᱤᱛᱠᱟᱹᱨ ᱮᱱᱟ, ᱮᱱᱛᱮ ᱠᱷᱟᱱ ᱚᱠᱚᱭ ᱢᱟᱨᱟᱝ ᱢᱚᱱᱛᱨᱤ ᱦᱩᱭᱩᱜᱚᱜᱼᱟ? ᱡᱩᱫᱤᱭᱳ ᱱᱚᱣᱟ ᱵᱤᱛᱚᱨᱠᱚ ᱫᱚ ᱢᱮᱱᱟᱜ ᱟᱠᱟᱫ ᱜᱮᱭᱟ ᱡᱮ ᱯᱷᱮᱥ ᱚᱠᱚᱭᱮ ᱦᱩᱭᱩᱜᱚᱜᱼᱟ, ᱡᱩᱫᱤᱭᱳ ᱱᱚᱣᱟ ᱵᱤᱛᱚᱨᱠᱚ ᱫᱚ ᱦᱩᱭᱩᱜ ᱜᱮᱭᱟ ᱥᱮ ᱢᱮᱱᱟᱜ ᱟᱠᱟᱫ ᱜᱮᱭᱟ, ᱢᱮᱱᱠᱷᱟᱱ ᱮᱱ ᱨᱮᱦᱚᱸ ᱧᱮᱞ ᱨᱮᱱᱟᱜ, ᱟᱨ ᱱᱤᱛ ᱧᱮᱞ ᱨᱮᱱᱟᱜ ᱢᱮᱱᱟᱜ ᱟᱠᱟᱫᱟ ᱡᱮ ᱚᱯᱳᱡᱤᱥᱚᱱ ᱠᱚ ᱡᱟᱦᱟᱸ ᱞᱮᱠᱟ ᱱᱤᱛ ᱟᱠᱚ ᱠᱚ ᱡᱳᱴ ᱮᱫᱟ, ᱯᱞᱮᱱ ᱮᱫᱟ ᱠᱚ ᱟᱭᱢᱟ ᱠᱤᱪᱷᱩ, ᱟᱭᱢᱟ ᱠᱤᱪᱷᱩ, ᱢᱮᱱᱠᱷᱟᱱ ᱴᱷᱤᱠ ᱱᱚᱝᱠᱟ ᱜᱮ ᱵᱤᱡᱮᱯᱤ ᱥᱚᱨᱠᱟᱨ ᱥᱮ ᱢᱳᱫᱤᱭᱟᱜ ᱯᱞᱮᱱ ᱦᱚᱸ ᱵᱟᱝ ᱠᱚᱢ ᱛᱟᱭᱟ᱾ ᱱᱩᱠᱩ ᱡᱩᱫᱤ ᱠᱚ ᱪᱟᱞᱟᱜ ᱠᱟᱱᱟ ᱰᱟᱹᱨ ᱰᱟᱹᱨ ᱛᱮ, ᱢᱳᱫᱤᱭ ᱛᱟᱲᱟᱢ ᱟᱠᱟᱫᱟ ᱥᱟᱠᱟᱢ ᱥᱟᱠᱟᱢ ᱛᱮ᱾ ᱧᱮᱞᱟᱵᱚᱱ 2024 ᱨᱮᱱᱟᱜ ᱵᱤᱡᱮᱯᱤᱭᱟᱜ ᱪᱮᱫ ᱯᱞᱮᱱ ᱢᱮᱱᱟᱜ ᱟᱠᱟᱫ ᱛᱟᱭᱟ᱾ ᱮᱱᱛᱮᱠᱷᱟᱱ ᱫᱤᱞᱞᱤ ᱵᱷᱟᱨᱥᱮᱥ ᱵᱮᱝᱜᱟᱞᱩᱨᱩ, ᱢᱮᱱᱫᱚ ᱫᱤᱞᱞᱤ ᱥᱚᱨᱠᱟᱨ ᱡᱟᱦᱟᱸᱭ ᱱᱤᱛ ᱥᱮᱱᱴᱨᱟᱞ ᱨᱮ ᱢᱮᱱᱟᱭ ᱠᱟᱫᱮᱭᱟ, ᱵᱮᱝᱜᱟᱞᱩᱨᱩ ᱨᱮ ᱛᱮᱦᱮᱧ ᱵᱤᱨᱳᱫᱷᱤ ᱠᱚᱣᱟᱜ ᱡᱳᱴ᱾ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱢᱳᱫᱤᱭᱟᱜ ᱯᱞᱮᱱ 2024 ᱨᱮ ᱮᱥ ᱡᱚᱭᱥᱚᱝᱠᱚᱨ, ᱡᱟᱦᱟᱸᱭ ᱫᱚ ᱢᱤᱱᱤᱥᱴᱟᱨ ᱚᱯᱷ ᱮᱠᱥᱴᱟᱨᱱᱟᱞ ᱮᱯᱷᱮᱭᱟᱨᱥ ᱢᱮᱱᱟᱭ ᱠᱟᱫᱮ, ᱵᱤᱫᱮᱥ ᱢᱚᱱᱛᱨᱤ ᱛᱟᱦᱮᱸ ᱠᱟᱱᱟᱭ, ᱨᱟᱡᱽᱡᱚᱥᱚᱵᱷᱟ ᱨᱮᱱ ᱮᱢᱯᱤ ᱠᱟᱱᱟᱭ ᱜᱩᱡᱽᱨᱟᱴ ᱠᱷᱚᱱ᱾ ᱟᱨ ᱱᱩᱭ ᱠᱚᱱᱴᱮᱥᱴ ᱟᱭ ᱱᱤᱭᱟᱹ ᱵᱟᱨ ᱞᱳᱠᱥᱚᱵᱷᱟ ᱵᱟᱪᱷᱱᱟᱣ ᱨᱮ ᱛᱟᱢᱤᱞᱱᱟᱰᱩ ᱠᱷᱚᱱ, ᱪᱮᱫᱟᱜ ᱥᱮ ᱱᱩᱭ ᱫᱚ ᱱᱤᱛ ᱦᱟᱹᱵᱤᱡ ᱤᱞᱮᱠᱴᱮᱰ ᱵᱟᱝ ᱠᱟᱱᱟᱭ᱾ ᱟᱨ ᱱᱩᱭ ᱯᱷᱚᱨᱮᱱ ᱚᱯᱷᱤᱥᱤᱭᱟᱞ ᱞᱮᱠᱟᱛᱮ ᱦᱚᱸᱭ ᱠᱟᱹᱢᱤ ᱠᱟᱫᱟ, ᱚᱱᱟ ᱥᱟᱶ ᱥᱟᱶᱛᱮ ᱮᱢᱵᱮᱥᱮᱰᱟᱨ ᱦᱚᱸᱭ ᱛᱟᱦᱮᱸ ᱠᱟᱱᱟ ᱟᱭᱢᱟ ᱜᱟᱱ ᱠᱟᱱᱴᱨᱤ ᱨᱮ᱾ ᱱᱚᱣᱟ ᱟᱹᱰᱤ ᱢᱟᱨᱟᱝ ᱢᱤᱫᱴᱟᱝ ᱯᱞᱟᱥ ᱯᱚᱭᱮᱱᱴ ᱠᱟᱱ ᱛᱟᱭᱟ᱾ ᱯᱷᱚᱨᱮᱱ ᱥᱮᱠᱨᱮᱴᱟᱨᱤ ᱞᱮᱠᱟᱛᱮ ᱦᱚᱸᱭ ᱠᱟᱹᱢᱤ ᱠᱟᱫᱟ ᱮᱥ ᱡᱚᱭᱥᱚᱝᱠᱚᱨ᱾ ᱟᱨ ᱱᱩᱭ ᱫᱚ JNU, ᱢᱟᱱᱮ ᱡᱚᱣᱟᱦᱚᱨᱞᱟᱞ ᱤᱭᱩᱱᱤᱵᱷᱟᱨᱥᱤᱴᱤ ᱠᱷᱚᱱ PhD ᱦᱚᱸᱭ ᱠᱚᱢᱯᱞᱤᱴ ᱠᱟᱫᱟ᱾ ᱚᱥᱣᱤᱱᱤ ᱵᱳᱭᱥᱱᱚᱵ, ᱡᱟᱦᱟᱸᱭ ᱫᱚ ᱢᱤᱱᱤᱥᱴᱟᱨ ᱚᱯᱷ ᱨᱮᱞᱣᱮᱡ ᱠᱟᱱᱟᱭ, ᱧᱮᱞ ᱟᱠᱟᱫ ᱜᱮᱭᱟ ᱵᱚᱱ ᱡᱟᱦᱟᱸ ᱚᱠᱛᱚ ᱮᱠᱥᱤᱰᱮᱱᱴ ᱦᱩᱭ ᱞᱮᱱ ᱛᱟᱦᱮᱸᱫ, ᱛᱤᱱᱟᱹᱜ ᱞᱮᱠᱟ ᱱᱩᱭᱮ ᱠᱟᱹᱢᱤ ᱠᱟᱫᱟ, ᱨᱟᱡᱽᱡᱚᱥᱚᱵᱷᱟ ᱨᱮᱱ ᱮᱢᱯᱤ ᱠᱟᱱᱟᱭ ᱳᱰᱤᱥᱟ ᱠᱷᱚᱱ᱾ ᱚᱱᱟ ᱥᱟᱶ ᱥᱟᱶᱛᱮ ᱱᱩᱭ ᱱᱤᱭᱟᱹ ᱵᱟᱨᱟᱜ ᱞᱳᱠᱥᱚᱵᱷᱟ ᱨᱮ ᱠᱚᱱᱴᱮᱥᱴ ᱫᱟᱭ ᱳᱰᱤᱥᱟ ᱠᱷᱚᱱ ᱜᱮ᱾ ᱵᱳᱭᱥᱱᱚᱵ ᱟᱜ ᱚᱲᱟᱜ ᱫᱚ ᱦᱩᱭᱩᱜ ᱠᱟᱱ ᱛᱟᱭᱟ ᱨᱟᱡᱚᱥᱛᱷᱟᱱ ᱨᱮ᱾ ᱢᱤᱫ IAS officer ᱦᱚᱸ ᱠᱟᱱᱟᱭ ᱚᱥᱣᱤᱱᱤ ᱵᱳᱭᱥᱱᱚᱵ᱾ ᱟᱨ ᱵᱳᱭᱥᱱᱚᱵ UPSC ᱨᱮ 27 ᱨᱮᱝᱠ ᱞᱮᱠᱟᱱ ᱢᱚᱨ ᱴᱮᱞᱮᱱᱴᱮᱰ ᱦᱚᱲ ᱠᱟᱱᱟᱭ᱾ M.Tech IIT Kanpur ᱠᱷᱚᱱᱟᱜ ᱮ ᱠᱚᱨᱟᱣ ᱠᱟᱫᱟ᱾ ᱟᱨ ᱴᱷᱤᱠ ᱟᱵᱚ ᱱᱤᱨᱢᱚᱞᱟ ᱥᱤᱛᱟᱨᱟᱢᱚᱱ, ᱢᱤᱱᱤᱥᱴᱟᱨ ᱚᱯᱷ ᱯᱷᱤᱱᱟᱱᱥ, ᱡᱚᱛᱚ ᱦᱚᱲ ᱜᱮᱠᱚ ᱩᱨᱩᱢᱮᱭᱟ ᱱᱤᱨᱢᱚᱞᱟ ᱥᱤᱛᱟᱨᱟᱢᱚᱱ᱾ ᱟᱨ ᱱᱩᱭ ᱱᱤᱨᱢᱚᱞᱟ ᱥᱤᱛᱟᱨᱟᱢᱚᱱ, ᱱᱩᱭ ᱫᱚ ᱛᱟᱢᱤᱞᱱᱟᱰᱩ ᱨᱮᱱ ᱠᱟᱱᱟᱭ᱾ ᱱᱩᱭ ᱦᱚᱸ ᱨᱟᱡᱽᱡᱚᱥᱚᱵᱷᱟ ᱨᱮᱱ ᱮᱢᱯᱤ ᱠᱟᱱᱟᱭ, ᱚᱱᱫᱷᱨᱚ ᱯᱨᱚᱫᱮᱥ ᱠᱷᱚᱱ ᱠᱟᱱᱟᱭ᱾ ᱟᱨ ᱱᱤᱭᱟᱹ ᱵᱟᱨ ᱱᱩᱠᱩ ᱡᱚᱛᱚ ᱵᱟᱪᱷᱱᱟᱹᱛ ᱮᱠᱫᱚᱢ ᱰᱟᱹᱦᱤ ᱨᱮᱠᱚ ᱟᱬᱜᱚᱭᱮᱫ ᱠᱚᱣᱟ, ᱢᱚᱭᱫᱟᱱ ᱨᱮᱠᱚ ᱟᱬᱜᱚᱭᱮᱫ ᱠᱚᱣᱟ᱾ ᱱᱩᱭ ᱱᱤᱭᱟᱹ ᱵᱟᱨ ᱞᱳᱠᱥᱚᱵᱷᱟ ᱨᱮ ᱛᱟᱢᱤᱞᱱᱟᱰᱩ ᱠᱷᱚᱱᱟᱜ ᱮ ᱠᱚᱱᱴᱮᱥᱴᱟ᱾ ᱤᱱᱰᱤᱭᱟ ᱨᱮᱱ ᱯᱷᱟᱥᱴ ᱯᱷᱩᱞ ᱴᱟᱭᱤᱢ ᱣᱩᱢᱮᱱ ᱡᱟᱦᱟᱸᱭ ᱫᱚ ᱯᱷᱤᱱᱟᱱᱥ ᱢᱤᱱᱤᱥᱴᱟᱨ ᱞᱮᱠᱟᱛᱮ ᱢᱮᱱᱟᱭ ᱠᱟᱫᱮᱭᱟ᱾ ᱱᱤᱭᱟᱹ ᱞᱟᱦᱟ ᱟᱵᱚ ᱡᱩᱫᱤ ᱵᱚᱱ ᱧᱮᱞᱟ, ᱱᱤᱨᱢᱚᱞᱟ, ᱩᱱᱤ ᱛᱟᱦᱮᱸ ᱟᱠᱟᱱ ᱛᱟᱦᱮᱸᱫ, ᱰᱤᱯᱷᱮᱱᱥ ᱨᱮᱦᱚᱸᱭ ᱛᱟᱦᱮᱸ ᱠᱟᱱ ᱛᱟᱦᱮᱸᱫ, ᱫᱟᱭᱵᱷᱟᱨ ᱚᱱᱟᱭ ᱜᱚᱜ ᱟᱠᱟᱫ ᱛᱟᱦᱮᱸᱫ᱾ ᱟᱨ ᱨᱟᱥᱴᱨᱤᱭᱚ ᱢᱚᱦᱤᱞᱟ ᱟᱭᱳᱜᱽ ᱨᱮᱱ ᱢᱤᱫᱴᱟᱝ ᱨᱟᱹᱥᱤᱭᱟᱹ ᱦᱚᱸ ᱠᱟᱱᱟᱭ᱾ ᱱᱩᱭ ᱦᱚᱸ MPhil, Master of Philosophy, ᱩᱱᱤ ᱠᱚᱢᱯᱞᱤᱴ ᱠᱟᱫᱟᱭ ᱡᱚᱣᱟᱦᱚᱨᱞᱟᱞ ᱱᱮᱦᱨᱩ ᱤᱭᱩᱱᱤᱵᱷᱟᱨᱥᱤᱴᱤ ᱠᱷᱚᱱ᱾ ᱴᱷᱤᱠ ᱱᱚᱝᱠᱟ ᱜᱮ 2024 ᱨᱮᱱᱟᱜ ᱟᱨ ᱪᱮᱫ ᱯᱞᱮᱱ ᱢᱮᱱᱟᱜ ᱟᱠᱟᱫ ᱛᱟᱭᱟ, ᱚᱠᱚᱭ ᱠᱚ ᱵᱟᱵᱚᱫ ᱛᱮ ᱧᱮᱞ ᱨᱮᱱᱟᱜ᱾ ᱱᱚᱰᱮ ᱢᱤᱫᱴᱟᱝ ᱠᱟᱛᱷᱟ ᱞᱟᱹᱭ ᱛᱚᱨᱟ ᱠᱟᱱ, ᱱᱚᱨᱮᱱᱫᱨᱚ ᱢᱳᱫᱤ ᱡᱟᱦᱟᱸ ᱱᱚᱣᱟ ᱯᱞᱮᱱ ᱠᱟᱱ ᱛᱟᱭᱟ ᱡᱮ ᱱᱩᱠᱩ ᱡᱚᱛᱚ ᱦᱚᱲ ᱫᱚ ᱤᱞᱮᱠᱴᱮᱰ ᱫᱚ ᱵᱟᱝ ᱠᱟᱱᱟ ᱠᱚ, ᱡᱟᱦᱟᱸᱭ ᱢᱤᱱᱤᱥᱴᱟᱨ ᱠᱟᱱᱟ ᱠᱚ, ᱚᱛᱚᱭᱮᱵ ᱢᱤᱱᱤᱥᱴᱟᱨ ᱩᱱᱠᱩ ᱜᱮ ᱫᱚᱦᱚ ᱠᱚ ᱦᱩᱭᱩᱜᱼᱟ ᱡᱟᱦᱟᱸᱭ ᱠᱚ ᱤᱞᱮᱠᱴᱮᱰᱚᱜᱼᱟ᱾ ᱯᱤᱭᱩᱥ ᱜᱳᱭᱮᱞ, ᱯᱤᱭᱩᱥ ᱜᱳᱭᱮᱞ ᱢᱮᱢᱵᱟᱨ ᱚᱯᱷ ᱨᱟᱡᱽᱡᱚ ᱥᱚᱵᱷᱟ ᱠᱟᱱᱟᱭ, ᱢᱚᱦᱟᱨᱟᱥᱴᱨᱚ ᱠᱷᱚᱱ ᱠᱟᱱᱟᱭ᱾ ᱱᱤᱭᱟᱹ ᱵᱟᱨᱟᱜ ᱠᱚᱱᱴᱮᱥᱴ ᱫᱟᱭ ᱩᱱᱤ ᱞᱳᱠᱥᱚᱵᱷᱟ ᱨᱮ ᱢᱚᱦᱟᱨᱟᱥᱴᱨᱚ ᱠᱷᱚᱱ᱾ ᱟᱨ ᱪᱟᱨᱴᱟᱨᱰ ᱮᱠᱟᱣᱩᱱᱴᱮᱱᱴ ᱯᱨᱚᱯᱷᱮᱥᱚᱱ ᱠᱟᱱ ᱛᱟᱭᱟ ᱱᱩᱭᱟᱜ᱾ ᱟᱨ ᱵᱷᱟᱨᱚᱛᱤᱭᱚ ᱡᱚᱱᱚᱛᱟ ᱯᱟᱨᱴᱤ ᱚᱞ ᱤᱱᱰᱤᱭᱟ ᱴᱨᱮᱡᱟᱨᱟᱨ ᱦᱚᱸ ᱠᱟᱱᱟᱭ᱾ ᱱᱩᱭᱟᱜ ᱨᱮᱥᱤᱰᱮᱱᱥ, ᱢᱮᱱᱫᱚ ᱱᱩᱭᱟᱜ ᱚᱲᱟᱜ ᱫᱚ ᱦᱩᱭᱩᱜ ᱠᱟᱱ ᱛᱟᱭᱟ ᱢᱚᱦᱟᱨᱟᱥᱴᱨᱚ ᱨᱮ᱾ ᱟᱨ ᱱᱤᱭᱟᱹ ᱵᱟᱨ ᱦᱚᱸ ᱱᱩᱭ ᱠᱚᱱᱴᱮᱥᱴ ᱨᱮ ᱦᱤᱡᱩᱜᱚᱜ ᱠᱟᱱᱟᱭ᱾ ᱡᱳᱛᱤᱨᱟᱫᱤᱛᱛᱚ ᱥᱤᱱᱫᱤᱭᱟ, ᱱᱩᱭ ᱦᱚᱸ ᱨᱟᱡᱽᱡᱚ ᱥᱚᱵᱷᱟ ᱨᱮᱱ ᱮᱢᱯᱤ ᱠᱟᱱᱟᱭ ᱡᱳᱛᱤᱨᱟᱫᱤᱛᱛᱚ ᱥᱤᱱᱫᱤᱭᱟ᱾ ᱱᱤᱭᱟᱹ ᱵᱟᱨ ᱦᱚᱸ ᱢᱚᱫᱽᱫᱷᱚ ᱯᱨᱚᱫᱮᱥ ᱠᱷᱚᱱᱟᱜ ᱩᱱᱤ ᱠᱚᱱᱴᱮᱥᱴ ᱨᱮ ᱟᱬᱜᱚᱱ ᱠᱟᱱᱟᱭ᱾ ᱚᱱᱟ ᱥᱟᱶ ᱥᱟᱶᱛᱮ ᱥᱤᱱᱫᱤᱭᱟ ᱡᱟᱱᱟᱢ ᱫᱚ ᱦᱩᱭᱩᱜ ᱠᱟᱱ ᱛᱟᱭᱟ ᱢᱤᱫᱴᱟᱝ ᱨᱚᱭᱟᱞ ᱯᱷᱮᱢᱤᱞᱤ, ᱢᱚᱫᱽᱫᱷᱚ ᱯᱨᱚᱫᱮᱥ ᱨᱮᱱᱟᱜ ᱨᱚᱭᱟᱞ ᱯᱷᱮᱢᱤᱞᱤ ᱨᱮ᱾ ᱱᱟᱨᱟᱭᱚᱱ ᱨᱟᱱᱮ, ᱡᱟᱦᱟᱸᱭ ᱫᱚ Minister of Micro, Small and Medium Enterprise, ᱱᱩᱭ ᱫᱚ ᱱᱤᱭᱟᱹ ᱵᱟᱨᱟᱜ ᱞᱳᱠᱥᱚᱵᱷᱟ ᱨᱮ ᱠᱚᱱᱴᱮᱥᱴ ᱫᱟᱭ ᱢᱚᱦᱟᱨᱟᱥᱴᱨᱚ ᱠᱷᱚᱱ᱾ ᱱᱤᱭᱟᱹ ᱵᱟᱨᱟᱜ ᱠᱚᱱᱴᱮᱥᱴ ᱨᱮ ᱧᱮᱞᱚᱜᱚᱜᱼᱟᱭ ᱨᱟᱡᱽᱡᱚ ᱥᱚᱵᱷᱟ ᱨᱮ, ᱱᱩᱭ ᱦᱚᱸ ᱮᱢᱯᱤ ᱠᱟᱱᱟᱭ ᱢᱚᱦᱟᱨᱟᱥᱴᱨᱚ ᱠᱷᱚᱱᱟᱜ ᱜᱮ᱾ ᱚᱱᱟ ᱥᱟᱶ ᱥᱟᱶᱛᱮ ᱨᱟᱱᱮ ᱫᱚ ᱥᱤᱮᱢ ᱦᱚᱸᱭ ᱛᱟᱦᱮᱸ ᱠᱟᱱᱟ ᱢᱤᱫ ᱚᱠᱛᱚ ᱢᱚᱦᱟᱨᱟᱥᱴᱨᱚ ᱨᱮᱱ᱾ ᱥᱤᱵᱥᱮᱱᱟ ᱠᱷᱚᱱ ᱠᱚᱝᱜᱨᱮᱥ, ᱱᱤᱛ ᱵᱤᱡᱮᱯᱤ ᱨᱮ ᱢᱮᱱᱟᱭ ᱠᱟᱫᱮᱭᱟ᱾ ᱫᱚᱞ ᱵᱚᱫᱚᱞ ᱨᱮᱱᱟᱜ ᱱᱩᱭᱟᱜ ᱦᱚᱸ ᱢᱤᱫᱴᱟᱝ ᱵᱷᱟᱜᱮ ᱦᱤᱥᱴᱨᱤ ᱢᱮᱱᱟᱜ ᱟᱠᱟᱫ ᱛᱟᱭᱟ᱾ ᱮᱱᱛᱮ ᱠᱷᱟᱱ 2024 ᱨᱮᱱᱟᱜ ᱵᱟᱪᱷᱱᱟᱣ ᱨᱮ ᱱᱩᱠᱩ ᱱᱚᱣᱟ ᱠᱷᱟᱹᱛᱤᱨ ᱛᱮ ᱡᱚᱛᱚ ᱦᱚᱲ ᱰᱟᱹᱦᱤ ᱨᱮ ᱟᱬᱜᱚᱭᱮᱫ ᱠᱚᱣᱟ᱾ ᱱᱤᱛ ᱦᱟᱹᱵᱤᱡ ᱱᱩᱠᱩ ᱢᱤᱱᱤᱥᱴᱟᱨ ᱞᱮᱠᱟᱛᱮ ᱢᱮᱱᱟᱜ ᱟᱠᱟᱫ ᱠᱚᱣᱟ, ᱢᱮᱱᱠᱷᱟᱱ ᱱᱩᱠᱩ ᱥᱩᱫᱷᱩ ᱨᱟᱡᱽᱡᱚ ᱥᱚᱵᱷᱟ ᱨᱮᱱ ᱮᱢᱯᱤ ᱠᱟᱱᱟ ᱠᱚ, ᱥᱤᱞᱮᱠᱴᱮᱰ ᱠᱟᱱᱟ ᱠᱚ, ᱱᱤᱛ ᱦᱟᱹᱵᱤᱡ ᱤᱞᱮᱠᱴᱮᱰ ᱵᱟᱝ ᱠᱟᱱᱟ ᱠᱚ᱾ ᱡᱚᱱᱛᱟ ᱫᱟᱨᱟ ᱛᱮ ᱤᱞᱮᱠᱴᱮᱰ ᱦᱩᱭᱩᱜᱚᱜ ᱞᱟᱜᱟᱣ ᱠᱚᱣᱟ, ᱛᱚᱵᱮ ᱟᱹᱱᱤᱡ ᱜᱮ ᱩᱱᱠᱩ ᱢᱚᱱᱛᱨᱤ ᱠᱚ ᱛᱟᱦᱮᱸ ᱫᱟᱲᱮᱭᱟᱜᱼᱟ ᱢᱮᱱᱛᱮ ᱢᱳᱫᱤᱭᱟᱜ ᱢᱤᱫᱴᱟᱝ ᱱᱚᱣᱟ ᱯᱞᱮᱱ ᱠᱟᱱ ᱛᱟᱭᱟ᱾ ᱵᱮᱜᱚᱨ ᱩᱱᱠᱩ ᱢᱚᱱᱛᱨᱤ ᱵᱟᱭ ᱫᱚᱦᱚ ᱠᱚᱣᱟ᱾ ᱮᱱᱛᱮ ᱠᱷᱟᱱ ᱚᱱᱟ ᱞᱟᱹᱜᱤᱫ ᱛᱮ ᱟᱵᱚ ᱵᱚᱱ ᱧᱮᱞᱟ ᱟᱨᱦᱚᱸ ᱪᱮᱫ ᱯᱞᱮᱱ ᱢᱮᱱᱟᱜ ᱟᱠᱟᱫ ᱛᱟᱭᱟ, ᱟᱨ ᱚᱠᱚᱭ ᱠᱚ ᱢᱮᱱᱟᱜ ᱟᱠᱟᱫ ᱠᱚᱣᱟ ᱱᱚᱣᱟ ᱛᱟᱹᱞᱠᱟᱹ ᱨᱮ ᱧᱮᱞ ᱨᱮᱱᱟᱜ ᱢᱮᱱᱟᱜ ᱟᱠᱟᱫᱟ᱾ ᱧᱮᱞ ᱱᱚᱰᱮ ᱮᱥ ᱥᱳᱱᱳᱣᱟᱞ ᱢᱮᱱᱟᱭ ᱟᱠᱟᱫᱮᱭᱟ, ᱡᱟᱦᱟᱸᱭ ᱫᱚ ᱠᱮᱵᱤᱱᱮᱴ ᱢᱤᱱᱤᱥᱴᱟᱨ ᱚᱯᱷ ᱟᱭᱩᱥ᱾ ᱱᱩᱭ ᱱᱤᱭᱟᱹ ᱵᱟᱨᱟᱜ ᱞᱳᱠᱥᱚᱵᱷᱟ ᱨᱮ ᱱᱩᱭᱮ ᱠᱚᱱᱴᱮᱥᱴ ᱮᱫᱟ ᱟᱥᱟᱢ ᱠᱷᱚᱱ, 2024 ᱨᱮᱱᱟᱜ ᱧᱮᱞ ᱨᱮᱱᱟᱜ᱾ ᱪᱤᱯ ᱢᱤᱱᱤᱥᱴᱟᱨ ᱮ ᱛᱟᱦᱮᱸ ᱠᱟᱱᱟ ᱢᱤᱫ ᱚᱠᱛᱚ ᱱᱩᱭ ᱟᱥᱟᱢ ᱨᱮᱱ᱾ ᱚᱱᱟ ᱥᱟᱶ ᱥᱟᱶᱛᱮ ᱟᱥᱟᱢ ᱴᱩ ᱫᱤᱞᱞᱤ ᱥᱮᱱᱚᱜ ᱦᱤᱡᱩᱜ ᱢᱟ ᱢᱮᱱᱟᱜ ᱟᱠᱟᱫ ᱛᱟᱭ ᱜᱮᱭᱟ, ᱢᱳᱫᱤ ᱥᱟᱞᱟᱜ ᱥᱟᱹᱜᱟᱹᱭ ᱦᱚᱸ ᱵᱷᱟᱜᱮ ᱢᱮᱱᱟᱜ ᱟᱠᱟᱫ ᱛᱟᱭᱟ, ᱨᱟᱡᱽᱡᱚ ᱥᱚᱵᱷᱟ ᱨᱮᱱ ᱮᱢᱯᱤ ᱠᱟᱱᱟᱭ᱾ ᱛᱟᱨᱯᱚᱨᱮ ᱱᱤᱛ ᱟᱵᱚ ᱧᱮᱞ ᱞᱮᱠᱷᱟᱱ ᱰᱤ ᱯᱨᱟᱫᱷᱟᱱ, ᱡᱟᱦᱟᱸᱭ ᱫᱚ ᱢᱤᱱᱤᱥᱴᱟᱨ ᱚᱯᱷ ᱮᱰᱩᱠᱮᱥᱚᱱ ᱠᱟᱱᱟᱭ, 2024 ᱨᱮᱱᱟᱜ ᱞᱳᱠᱥᱚᱵᱷᱟ ᱵᱟᱪᱷᱱᱟᱣ ᱨᱮ ᱱᱩᱭ ᱦᱚᱸ ᱠᱚᱱᱴᱮᱥᱴ ᱨᱮ ᱦᱤᱡᱩᱜᱚᱜ ᱠᱟᱱᱟᱭ᱾ ᱱᱩᱭ ᱦᱚᱸ ᱯᱮᱴᱨᱳᱞᱤᱭᱟᱢ ᱮᱱᱰ ᱥᱴᱤᱞ ᱢᱤᱱᱤᱥᱴᱟᱨ ᱦᱚᱸ ᱠᱟᱱᱟᱭ, ᱨᱟᱡᱽᱡᱚ ᱥᱚᱵᱷᱟ ᱨᱮᱱ ᱮᱢᱯᱤ ᱦᱚᱸ ᱠᱟᱱ ᱛᱟᱦᱮᱸᱜ ᱮ᱾ ᱚᱱᱟ ᱥᱟᱶ ᱥᱟᱶᱛᱮ ᱱᱩᱭᱟᱜ ᱚᱲᱟᱜ ᱫᱚ ᱦᱩᱭᱩᱜ ᱠᱟᱱ ᱛᱟᱭᱟ ᱳᱰᱤᱥᱟ ᱨᱮ᱾ Minister of Labour and Employment ᱵᱷᱩᱯᱮᱱᱫᱨᱚ, ᱱᱩᱭᱮ ᱠᱚᱱᱴᱮᱥᱴ ᱫᱟ ᱱᱤᱭᱟᱹ ᱵᱟᱨᱟᱜ ᱞᱳᱠᱥᱚᱵᱷᱟ ᱨᱮ ᱨᱟᱡᱚᱥᱛᱷᱟᱱ ᱟᱨ ᱦᱚᱨᱤᱭᱟᱱᱟ ᱠᱷᱚᱱ᱾ ᱱᱩᱭ ᱫᱚ ᱦᱩᱭᱩᱜ ᱠᱟᱱᱟ ᱡᱮᱱᱟᱨᱮᱞ ᱥᱮᱠᱨᱮᱴᱟᱨᱤ ᱵᱤᱡᱮᱯᱤ ᱨᱮᱱ, ᱨᱟᱡᱽᱡᱚᱥᱚᱵᱷᱟ ᱮᱢᱯᱤ ᱠᱟᱱᱟᱭ ᱨᱟᱡᱚᱥᱛᱷᱟᱱ ᱠᱷᱚᱱ᱾ ᱱᱩᱭᱟᱜ ᱚᱲᱟᱜ ᱫᱚ ᱦᱩᱭᱩᱜ ᱠᱟᱱ ᱛᱟᱭᱟ ᱟᱡᱽᱢᱤᱨ ᱨᱮ᱾ ᱮᱱᱛᱮᱠᱷᱟᱱ ᱧᱮᱞ ᱨᱮᱱᱟᱜ ᱢᱮᱱᱟᱜ ᱟᱠᱟᱫᱟ 2024 ᱨᱮᱱᱟᱜ ᱞᱳᱠᱥᱚᱵᱷᱟ ᱵᱟᱪᱷᱱᱟᱣ ᱥᱮ ᱧᱮᱞ ᱨᱮᱱᱟᱜ ᱱᱚᱣᱟ ᱠᱚᱜᱮ ᱠᱟᱱᱟ᱾ ᱩᱱᱠᱩ ᱡᱮ ᱮᱠᱫᱚᱢ ᱵᱟᱪᱷᱱᱤᱛ ᱰᱟᱹᱦᱤ ᱨᱮᱠᱚ ᱟᱬᱜᱚᱱ ᱠᱟᱱ, ᱱᱚᱣᱟ ᱵᱟᱪᱷᱱᱟᱣ ᱰᱟᱹᱦᱤ ᱨᱮᱠᱚ ᱟᱬᱜᱚᱱ ᱠᱟᱱ, ᱢᱚᱭᱫᱟᱱ ᱨᱮᱠᱚ ᱯᱷᱮᱰᱚᱜ ᱠᱟᱱ, ᱱᱩᱠᱩ ᱠᱚ ᱡᱤᱛᱠᱟᱹᱨ ᱫᱟᱲᱮᱭᱟᱜᱼᱟ? ᱡᱟᱱᱛᱟ ᱠᱚ ᱠᱩᱥᱤᱭᱟᱠᱚᱣᱟ ᱛᱚ? Minister of Health and Family Welfare ML Mansukh Mandaviya, ᱡᱟᱦᱟᱸᱭ ᱫᱚ ᱱᱤᱭᱟᱹ ᱵᱟᱨᱟᱜ ᱞᱳᱠᱥᱚᱵᱷᱟ ᱨᱮ ᱩᱱᱤ ᱦᱚᱸᱭ ᱠᱚᱱᱴᱮᱥᱴ ᱫᱟ ᱦᱟᱸᱜ ᱜᱩᱡᱽᱨᱟᱴ ᱠᱷᱚᱱ᱾ ᱨᱟᱡᱽᱡᱚᱥᱚᱵᱷᱟ ᱨᱮᱱ ᱮᱢᱯᱤ ᱠᱟᱱᱟᱭ ᱜᱩᱡᱽᱨᱟᱴ ᱠᱷᱚᱱ ᱜᱮ᱾ ᱟᱨ ᱚᱱᱟ ᱥᱟᱶ ᱥᱟᱶᱛᱮ ᱜᱩᱡᱽᱨᱟᱴ ᱨᱮᱱ ᱠᱟᱱᱟᱭ ᱢᱚᱱᱥᱩᱠᱷ ᱢᱟᱱᱫᱟᱣᱤᱭᱟ᱾ ᱱᱩᱭᱟᱜ ᱯᱤᱮᱭᱤᱪᱰᱤ ᱢᱮᱱᱟᱜ ᱟᱠᱟᱫ ᱛᱟᱭᱟ ᱠᱚᱨᱟᱣ ᱯᱚᱞᱤᱴᱤᱠᱟᱞ ᱥᱟᱭᱮᱱᱥ ᱨᱮ᱾ ᱮᱱᱛᱮᱠᱷᱟᱱ ᱨᱟᱡᱽᱟᱹᱨᱤ ᱵᱷᱟᱜᱮ ᱜᱮ ᱵᱟᱲᱟᱭ ᱢᱮᱱᱟᱜ ᱟᱠᱟᱫ ᱛᱟᱭᱟ᱾ Minister of Petroleum and Natural Gas Hardeep S Puri, ᱱᱤᱭᱟᱹ ᱵᱟᱨᱟᱜ ᱞᱳᱠᱥᱚᱵᱷᱟ ᱨᱮ ᱱᱩᱭᱮ ᱠᱚᱱᱴᱮᱥᱴ ᱫᱟ ᱯᱟᱧᱡᱟᱵᱽ ᱟᱨ ᱠᱟᱥᱢᱤᱨ ᱠᱷᱚᱱ᱾ ᱱᱚᱣᱟ ᱧᱮᱞ ᱨᱮᱱᱟᱜ ᱢᱮᱱᱟᱜ ᱟᱠᱟᱫᱟ᱾ ᱟᱨ ᱱᱩᱭ ᱫᱚ ᱤᱱᱰᱤᱭᱟᱱ ᱯᱷᱚᱨᱮᱱ ᱥᱟᱨᱵᱷᱤᱥ ᱠᱟᱹᱢᱤ ᱨᱮᱦᱚᱸᱭ ᱡᱚᱯᱲᱟᱣ ᱮ ᱛᱟᱦᱮᱸ ᱠᱟᱱᱟ ᱥᱮ ᱠᱟᱹᱢᱤᱭᱮᱫᱟᱭ᱾ ᱟᱨ ᱨᱤᱯᱨᱮᱡᱮᱱᱴᱮᱴᱤᱵᱷ ᱞᱮᱠᱟᱛᱮ ᱦᱚᱸ ᱨᱟᱡᱽᱡᱚᱥᱚᱵᱷᱟ ᱨᱮᱱ ᱮᱢᱯᱤ ᱠᱟᱱᱟᱭ, ᱭᱩᱯᱤ, ᱢᱮᱱᱫᱚ ᱩᱛᱛᱚᱨ ᱯᱨᱚᱫᱮᱥ ᱠᱷᱚᱱ᱾ ᱚᱱᱠᱟᱜᱮ ᱢᱮᱱᱟᱭ ᱠᱟᱫᱮᱭᱟ ᱯᱩᱨᱩᱥᱳᱛᱛᱚᱢ, ᱡᱟᱦᱟᱸᱭ ᱫᱚ Minister of State for Animal, ᱱᱩᱭ ᱢᱮᱱᱟᱭ ᱠᱟᱫᱮ ᱱᱤᱭᱟᱹ ᱵᱟᱨᱟᱜ ᱞᱳᱠᱥᱚᱵᱷᱟ ᱠᱚᱱᱴᱮᱥᱴ ᱨᱮ ᱜᱩᱡᱽᱨᱟᱴ ᱠᱷᱚᱱᱟᱜ ᱮ ᱠᱚᱱᱴᱮᱥᱴ ᱮᱫᱟ᱾ ᱨᱟᱡᱽᱡᱚᱥᱚᱵᱷᱟ ᱨᱮᱱ ᱮᱢᱯᱤ ᱠᱟᱱᱟᱭ ᱜᱩᱡᱽᱨᱟᱴ ᱠᱷᱚᱱ᱾ ᱜᱩᱡᱽᱨᱟᱴ ᱨᱮᱱ ᱢᱤᱫ ᱥᱚᱢᱚᱭ ᱢᱤᱱᱤᱥᱴᱟᱨ ᱦᱚᱸᱭ ᱛᱟᱦᱮᱸ ᱠᱟᱱᱟ᱾ ᱮᱱᱛᱮᱠᱷᱟᱱ ᱧᱮᱞ ᱨᱮᱱᱟᱜ 2024 ᱨᱮᱱᱟᱜ ᱱᱚᱣᱟ ᱵᱟᱪᱷᱱᱟᱣ ᱟᱹᱰᱤ ᱢᱟᱨᱟᱝ ᱢᱤᱫᱴᱟᱝ ᱵᱟᱪᱷᱱᱟᱣ ᱰᱟᱹᱦᱤ ᱱᱚᱣᱟ ᱠᱟᱨᱚᱱ ᱛᱮᱜᱮ ᱱᱚᱣᱟ ᱮᱛᱚᱦᱚᱵᱚᱜ ᱠᱟᱱᱟ ᱥᱮ ᱦᱩᱭᱩᱜᱚᱜ ᱞᱟᱹᱜᱤᱫᱚᱜ ᱠᱟᱱᱟ᱾ ᱱᱚᱜᱼᱚᱭ ᱡᱮ ᱱᱚᱨᱮᱱᱫᱨᱚ ᱢᱳᱫᱤᱭᱟᱜ ᱱᱚᱣᱟ ᱠᱚ ᱯᱞᱮᱱ ᱠᱟᱱ ᱛᱟᱭᱟ, ᱱᱚᱣᱟ ᱯᱞᱮᱱ ᱵᱤᱨᱳᱫᱷᱤ ᱠᱚᱣᱟᱜ ᱡᱳᱴ ᱨᱮᱱᱟᱜ ᱡᱟᱦᱟᱸ ᱞᱮᱠᱟ ᱯᱞᱮᱱ, ᱱᱚᱨᱮᱱᱫᱨᱚ ᱢᱳᱫᱤ ᱦᱚᱸ ᱟᱭᱟᱜ ᱠᱷᱚᱢᱚᱛᱟ ᱫᱚᱠᱷᱚᱞ ᱫᱚᱦᱚ ᱠᱟᱜ ᱨᱮᱱᱟᱜ ᱢᱤᱫᱴᱟᱝ ᱯᱞᱮᱱ᱾ ᱱᱚᱣᱟ ᱜᱮᱛᱚ ᱞᱟᱹᱲᱦᱟᱹᱭ, ᱨᱟᱡᱽᱱᱤᱛᱤ ᱨᱮᱱᱟᱜ ᱞᱟᱹᱲᱦᱟᱹᱭ᱾ ᱧᱮᱞ ᱨᱮᱱᱟᱜ ᱢᱮᱱᱟᱜ ᱟᱠᱟᱫᱟ ᱚᱠᱚᱭᱮ ᱡᱤᱛᱠᱟᱹᱨᱚᱜᱼᱟ᱾ ᱡᱤᱛᱠᱟᱹᱨ ᱡᱟᱦᱟᱸᱭ ᱜᱮ ᱦᱩᱭᱩᱜ, ᱢᱮᱱᱠᱷᱟᱱ ᱠᱚᱱᱴᱮᱥᱴ ᱛᱤᱱᱟᱹᱜ ᱴᱟ ᱵᱟᱨᱟᱵᱟᱨᱤ ᱦᱩᱭᱩᱜᱚᱜᱼᱟ, ᱛᱤᱱᱟᱹᱜ ᱴᱟ ᱚᱨᱟᱥᱚᱨᱟ ᱦᱩᱭᱩᱜᱚᱜᱼᱟ, ᱱᱚᱣᱟ ᱧᱮᱞ ᱨᱮᱱᱟᱜ ᱢᱮᱱᱟᱜ ᱟᱠᱟᱫᱟ᱾